ᱠᱷᱤᱡᱩᱨ ᱵᱩᱴᱟᱹ ᱨᱮᱜᱮ ᱞᱮ ᱧᱟᱯᱟᱢ ᱢᱮᱱᱛᱮ, ᱢᱮᱱᱠᱷᱟᱱ ᱱᱩᱠᱤᱱᱟᱜ ᱫᱮᱠᱷᱟ ᱜᱮ ᱵᱟᱹᱱᱩᱜ ᱟᱱᱟ᱾ ᱚᱱᱟ ᱛᱤᱨᱮᱠᱤᱱ ᱦᱤᱡᱩᱜᱼᱟ ᱢᱟᱥᱮ? ᱛᱤᱱᱟᱹᱜ ᱜᱷᱟᱹᱲᱤᱡ ᱠᱤᱱ ᱞᱟᱜᱟᱣᱟ ᱱᱚᱰᱮ ᱥᱮᱴᱮᱨᱚᱜ ᱞᱟᱹᱜᱤᱫ ᱛᱮ? ᱞᱚᱜᱚᱱ ᱜᱮ ᱱᱟ ᱵᱟᱹᱠᱤᱱ ᱞᱚᱜᱚᱱᱚᱜ ᱛᱮ ᱟᱨ ᱤᱧ ᱜᱮᱠᱤᱱ ᱮᱜᱮᱨᱤᱧᱟ᱾ ᱦᱟᱯᱮ ᱛᱮᱦᱮᱧ ᱫᱚ ᱟᱹᱠᱤᱱ ᱠᱤᱱ ᱦᱮᱡ ᱞᱮᱱ ᱜᱮ, ᱟᱹᱠᱤᱱ ᱯᱟᱹᱨᱤᱧ ᱢᱮᱛᱟ ᱠᱤᱱᱟ᱾ ᱮᱱᱟ ᱫᱟᱹᱭ ᱥᱮᱴᱮᱨ ᱠᱟᱱᱟ ᱵᱟ? ᱮᱱᱟ, ᱦᱮᱸ᱾ ᱟᱢ ᱫᱚ ᱱᱤᱛ ᱮᱱᱟ? ᱱᱤᱛ ᱮᱱᱟ ᱯᱟᱨᱟ, ᱦᱤᱡᱩᱜ ᱦᱤᱡᱩᱜ ᱛᱮᱜᱤᱧ ᱵᱤᱞᱚᱢ ᱮᱱᱟ᱾ ᱟᱨ ᱦᱟᱹᱱᱤ ᱢᱟᱹᱭ ᱫᱚ ᱚᱠᱟᱭ? ᱩᱱᱤ ᱫᱟᱹᱭ? ᱦᱳᱭ᱾ ᱩᱱᱤ ᱢᱟ ᱦᱤᱡᱩᱜ ᱠᱟᱛᱷᱟ ᱜᱮ, ᱤᱧ ᱫᱩᱧ ᱵᱟᱲᱟᱭᱟ ᱟᱹᱵᱤᱱ ᱫᱚᱵᱤᱱ ᱥᱮᱴᱮᱨ ᱦᱩᱭ ᱠᱟᱱᱟ ᱵᱟᱱᱟ ᱦᱚᱲ᱾ ᱪᱤ ᱱᱟ, ᱤᱧ ᱢᱟ ᱮᱱᱟᱱ ᱨᱤᱧ ᱦᱮᱡ ᱟᱠᱟᱱᱟ᱾ ᱛᱤᱨᱮ ᱦᱤᱡᱩᱜᱼᱟ ᱢᱟᱥᱮ ᱩᱱᱤ ᱫᱚ? ᱟᱨᱦᱚᱸ ᱵᱟᱭ ᱦᱮᱡ ᱟᱠᱟᱱ ᱜᱮᱭᱟ ᱢᱟ᱾ ᱢᱟᱥᱮ ᱟᱨ ᱯᱷᱚᱴᱠᱟ ᱠᱚ ᱟᱹᱜᱩ ᱠᱟᱛᱮ ᱥᱮᱴᱮᱨ ᱟᱠᱟᱱ ᱤᱧ ᱦᱚᱸᱧ ᱟᱹᱜᱩ ᱟᱠᱟᱫᱼᱟ᱾ ᱦᱟᱯᱮ ᱫᱟᱹᱭ ᱦᱮᱡ ᱞᱮᱱ ᱜᱮ᱾ No, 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 no. ᱮᱱᱟ ᱫᱟᱹᱭ ᱵᱟᱝ ᱠᱟᱛᱮ ᱠᱚᱭᱚᱜ ᱮᱫᱟ ᱢᱟᱥᱮ ᱢᱮ᱾ ᱦᱮᱸ? ᱮᱱᱟ ᱫᱟᱹᱭ᱾ ᱮᱱᱟ ᱵᱚᱛᱚᱨ ᱦᱚᱪᱚ ᱟᱠᱟᱫ ᱞᱤᱧᱟ ᱢᱟᱥᱮ᱾ ᱵᱚᱛᱚᱨ ᱱᱟ ᱵᱮᱱ ᱵᱟ? ᱟᱫᱚ? ᱮᱱᱟ ᱫᱚᱧ ᱛᱷᱩᱣᱟ ᱵᱮᱱ ᱚᱸᱰᱮ᱾ ᱪᱷᱤ, ᱟᱢ ᱫᱚ ᱦᱟᱺᱰᱤ ᱠᱚᱢ ᱧᱩ ᱟᱠᱟᱫᱼᱟ ᱥᱮ? ᱮᱱᱟ ᱦᱳᱭ ᱱᱟ, ᱥᱮᱛᱟᱜ ᱨᱮ᱾ ᱱᱟ ᱥᱮᱛᱟᱜ ᱨᱮᱢ ᱧᱩ ᱟᱠᱟᱫᱼᱟ? ᱥᱚᱦᱨᱟᱭ ᱯᱟᱨᱟᱵᱽ ᱜᱷᱚᱞᱟ ᱢᱟᱞᱟ ᱨᱮ ᱟᱫᱚ ᱵᱟᱹᱧ ᱧᱩᱭᱟ ᱥᱮ ᱱᱟ ᱪᱮᱫ? ᱦᱮᱸ? ᱦᱳᱭ ᱱᱟ, ᱵᱟᱰᱟᱭ ᱜᱮᱭᱟᱞᱤᱧ ᱟᱢ ᱫᱚ ᱦᱟᱺᱰᱤᱢ ᱧᱩᱭ ᱜᱮᱭᱟ᱾ ᱟᱫᱚ ᱮᱠᱞᱟ ᱮᱠᱞᱟ ᱜᱮ ᱧᱩ ᱠᱮᱜᱼᱟ ᱱᱟ, ᱵᱟᱭ ᱦᱚᱦᱚ ᱞᱟᱝᱟ ᱦᱚᱦᱚ᱾ ᱟᱫᱚ ᱟᱹᱵᱤᱱ ᱦᱚᱸᱵᱤᱱ ᱧᱩ ᱠᱮᱭᱟ ᱵᱟᱝ? ᱟᱫᱚ ᱱᱟ᱾ ᱚᱱᱟ ᱠᱚᱪᱟ ᱨᱮᱱᱟᱜ ᱠᱟᱹᱡ ᱮᱢ ᱛᱟᱝ ᱜᱚᱫ ᱟᱹᱞᱤᱧ ᱠᱮᱭᱟ᱾ ᱦᱳᱭ᱾ ᱚ ᱦᱚᱸ᱾ ᱟᱨ ᱪᱤᱞᱤ ᱱᱟ ᱵᱤᱱ ᱩᱭᱩᱝ ᱵᱟᱲᱟᱭ ᱠᱟᱱᱟ? ᱪᱤᱞᱤ ᱵᱟ? ᱦᱳᱭ᱾ ᱟᱢ ᱜᱮ᱾ ᱟᱢ ᱜᱮ ᱮᱱᱟᱝ ᱠᱷᱚᱱ ᱛᱟᱺᱜᱤ ᱠᱟᱜ ᱢᱮᱭᱟ᱾ ᱤᱧ ᱜᱮ ᱵᱟ? ᱟᱫᱚ? ᱦᱟᱱᱛᱮ ᱵᱤᱱ ᱠᱚᱭᱚᱜ ᱠᱟᱹᱫᱤᱧᱟ ᱵᱟ? ᱮᱱᱟ ᱤᱧ ᱫᱚ ᱮᱱᱟᱝ ᱨᱮ ᱦᱟᱱᱠᱟ ᱛᱮ ᱟᱹᱪᱩᱨ ᱟᱹᱪᱩᱨ ᱛᱤᱧ ᱦᱤᱡᱩᱜ ᱠᱟᱱᱟ᱾ ᱦᱳᱭ ᱱᱮ᱾ ᱮ ᱵᱟᱪᱷᱟ, ᱟᱢ ᱫᱚ ᱢᱤᱫ ᱵᱟᱹᱴᱤᱢ ᱧᱩ ᱠᱟᱜ, ᱪᱮᱫᱟᱜ ᱵᱟᱢ ᱟᱹᱪᱩᱨᱚᱜᱼᱟ? ᱦᱳᱭ᱾ ᱮᱱᱟ ᱵᱟᱝᱟ, ᱚᱱᱟ ᱠᱟᱛᱷᱟ ᱫᱚ᱾ ᱟᱫᱚ? ᱥᱩᱠᱩᱞ᱾ ᱦᱮᱸ᱾ ᱮᱱᱟ ᱦᱚᱨ ᱨᱮ ᱜᱷᱮᱨᱟᱣ ᱠᱟᱛᱮ ᱮ ᱨᱚᱯᱚᱲᱤᱧ ᱠᱟᱱᱟᱭ᱾ ᱮᱱᱟ᱾ ᱚᱱᱟ ᱵᱚᱛᱚᱨ ᱛᱮ ᱦᱟᱱᱠᱟ ᱛᱤᱧ ᱟᱹᱪᱩᱨᱚᱜ ᱠᱟᱱᱟ, ᱵᱟᱭ ᱧᱟᱢᱤᱧᱟ ᱤᱱᱟᱹ ᱠᱷᱟᱱ᱾ ᱚᱱᱟᱢ ᱞᱟᱹᱭᱟ ᱥᱮ ᱵᱟᱝ? ᱦᱳᱭ ᱱᱟ᱾ ᱟᱹᱞᱤᱧ ᱞᱮ ᱧᱩ ᱧᱚᱜ ᱠᱟᱜ ᱛᱮᱢ ᱟᱹᱪᱩᱨ ᱟᱛᱮᱢ ᱦᱤᱡᱩᱜ ᱠᱟᱱᱟ᱾ ᱵᱟᱝ, ᱮᱱᱟ ᱤᱭᱟᱹ ᱵᱤᱱ ᱟᱹᱜᱩ ᱠᱟᱜᱼᱟ, ᱯᱷᱚᱴᱠᱟ? ᱦᱳᱭ ᱫᱟᱫᱟ, ᱱᱚᱣᱟ ᱫᱤᱭᱟ ᱥᱮ᱾ ᱮᱱᱟ ᱯᱷᱚᱴᱠᱟ ᱵᱤᱱ ᱟᱹᱜᱩ ᱠᱟᱜᱼᱟ ᱵᱟᱝ? ᱟᱢᱟᱜ ᱫᱚ? ᱟᱢᱟᱜ ᱫᱚ? ᱮᱱᱟ, ᱦᱟᱯᱮ ᱱᱟ, ᱦᱟᱯᱮ ᱱᱟ, ᱦᱟᱯᱮ᱾ ᱪᱮᱫ ᱦᱚᱸ ᱱᱟ ᱵᱟᱹᱧ ᱟᱹᱜᱩ ᱠᱟᱜᱼᱟ ᱤᱧ ᱫᱚ᱾ ᱮᱱᱟ, ᱮᱱᱟ ᱢᱟ᱾ ᱟᱢ ᱫᱚ ᱯᱷᱚᱴᱠᱟ ᱫᱚ ᱵᱟᱢ ᱚᱴᱮᱡᱟ ᱥᱮ ᱪᱮᱫ? ᱯᱷᱚᱴᱠᱟ ᱫᱚᱧ ᱚᱴᱮᱡ ᱜᱮᱭᱟ ᱱᱟ, ᱢᱮᱱᱠᱷᱟᱱ ᱪᱮᱫ ᱟᱹᱰᱤ ᱞᱟᱡᱟᱣ ᱨᱮᱱᱟᱜ ᱠᱟᱛᱷᱟ ᱫᱚ᱾ ᱪᱮᱫ ᱞᱟᱡᱟᱣ? ᱦᱮᱸ? ᱯᱷᱚᱴᱠᱟ ᱫᱚ ᱪᱮᱫ ᱞᱟᱡᱟᱣ? ᱮᱱᱟ ᱦᱟᱱᱟ ᱫᱷᱟᱣ ᱤᱧ ᱚᱴᱮᱡᱮᱫ ᱛᱟᱦᱮᱸᱫ᱾ ᱚᱱᱮ ᱠᱚ ᱞᱟᱹᱭ ᱫᱚ ᱞᱟᱛᱟᱨ ᱨᱮ ᱢᱤᱫ ᱫᱷᱟᱣ ᱚᱴᱮᱡᱚᱜᱼᱟ, ᱪᱮᱛᱟᱱ ᱨᱮ ᱢᱤᱫ ᱫᱷᱟᱣ ᱚᱴᱮᱡᱚᱜᱼᱟ᱾ ᱦᱳᱭ᱾ ᱦᱮᱸ? ᱦᱳᱭ᱾ ᱚᱱᱟ ᱯᱷᱚᱴᱠᱟ ᱢᱤᱫᱴᱟᱝ ᱢᱟ ᱪᱮᱛᱟᱱ ᱨᱮ ᱚᱴᱮᱡ ᱮᱱ, ᱟᱨ ᱞᱟᱛᱟᱨ ᱨᱮ ᱚᱠᱟ ᱚᱴᱮᱡᱚᱜ ᱠᱟᱛᱷᱟ, ᱚᱱᱟ ᱢᱟ ᱱᱟᱦᱟᱜ ᱤᱧᱟᱹᱜ ᱯᱟᱹᱪᱷᱞᱟᱹ ᱥᱮᱫ ᱨᱮ ᱚᱴᱮᱡ ᱮᱱ᱾ ᱥᱟᱹᱲᱤ ᱢᱟ ᱞᱚ ᱛᱚᱨᱚᱡ ᱪᱟᱵᱟᱭᱮᱱ ᱛᱤᱧ᱾ ᱮᱱᱛᱮ ᱱᱟ, ᱚᱱᱟ ᱛᱮᱜᱮ ᱵᱚᱛᱚᱨ ᱛᱮ ᱯᱷᱚᱴᱠᱟ ᱫᱚ ᱵᱟᱝ ᱟᱹᱜᱩ ᱤᱱ ᱦᱤᱞᱳᱜ ᱠᱷᱚᱡ ᱯᱷᱚᱴᱠᱟ ᱢᱟ ᱵᱟᱹᱧ ᱥᱟᱵᱮᱫ᱾ ᱮᱱᱟ ᱫᱟᱹᱲ ᱵᱚᱞᱚᱭᱮᱱᱟᱹᱧ ᱚᱲᱟᱜ ᱵᱷᱤᱛᱤᱨ᱾ ᱵᱷᱟᱹᱜᱤ ᱮᱡᱵᱮᱥᱴᱟᱨ ᱚᱲᱟᱜ ᱛᱟᱞᱮ ᱠᱷᱟᱹᱛᱤᱨ ᱵᱟᱝ ᱞᱚ ᱞᱮᱱᱟ᱾ ᱟᱨ ᱵᱟᱠᱷᱟᱱ ᱫᱚ ᱚᱱᱟ ᱥᱟᱹᱲᱤ ᱥᱟᱞᱟᱜ ᱛᱮ ᱵᱩᱥᱩᱵ ᱚᱲᱟᱜ ᱛᱟᱹᱱᱤᱡ ᱠᱷᱟᱱ ᱫᱚ ᱡᱚᱛᱚ ᱞᱚ ᱛᱚᱨᱚᱡ ᱪᱟᱵᱟ ᱠᱚᱜ ᱛᱟᱢᱟ᱾ ᱦᱳᱭᱱᱟ, ᱦᱳᱭᱱᱟ᱾ ᱟᱨ ᱟᱢᱟᱜ ᱚᱵᱚᱥᱛᱟ ᱴᱷᱤᱠ ᱜᱮ ᱛᱟᱦᱮᱸ ᱠᱟᱱᱟ ᱛᱚ? ᱴᱷᱤᱠ ᱜᱮᱭᱟ, ᱠᱷᱟᱹᱞᱤ ᱥᱟᱹᱲᱤ ᱨᱮᱜᱮ ᱞᱟᱜᱟᱣ ᱞᱮᱱᱟ᱾ ᱚ, ᱯᱟᱪᱮ ᱚᱠᱟ ᱯᱟᱹᱪᱷᱞᱟᱹ ᱠᱚᱨᱮ ᱵᱤᱫᱩᱣᱟᱹ ᱨᱟᱯᱟᱜ ᱜᱤᱫᱽᱨᱟᱹ ᱦᱚᱸ ᱵᱟᱠᱚ ᱢᱚᱨᱚᱱᱚᱜ ᱠᱟᱱᱟ᱾ ᱤᱧ ᱥᱮᱫ ᱜᱮ ᱱᱟ ᱠᱚ ᱪᱟᱯᱟᱫ ᱠᱮᱫ ᱫᱚ ᱟᱨᱦᱚᱸ᱾ ᱵᱮᱛᱨᱟ ᱤᱧ ᱞᱟᱹᱭᱮᱫ ᱤᱧᱮᱢ ᱫᱟᱞᱤᱧ ᱠᱟᱱᱟ᱾ ᱟᱢ ᱫᱚ ᱱᱟ ᱵᱟᱝᱟ, ᱥᱟᱹᱨᱤ ᱜᱮ ᱱᱟ, ᱯᱷᱚᱴᱠᱟ ᱫᱚ ᱚᱴᱮᱡ ᱫᱚ ᱵᱮᱥ ᱜᱮᱭᱟ᱾ ᱦᱳᱭ ᱱᱟ᱾ ᱥᱚᱦᱨᱟᱭ ᱞᱮᱠᱟᱱ ᱫᱤᱱ ᱨᱮ ᱵᱮᱥ ᱜᱮᱭᱟ, ᱢᱮᱱᱠᱷᱟᱱ, ᱦᱟᱯᱮ ᱱᱟ, ᱟᱸᱡᱚᱢ ᱢᱮ, ᱢᱮᱱᱠᱷᱟᱱ ᱱᱚᱜᱼᱚᱭ ᱡᱮ ᱥᱩᱨ ᱨᱮ, ᱯᱩᱨᱟᱹ ᱥᱩᱨ ᱩᱛᱟᱹᱨ ᱨᱮ ᱯᱷᱚᱴᱠᱟ ᱚᱴᱮᱡ ᱫᱚ ᱱᱟ ᱵᱟᱝ ᱵᱷᱟᱹᱜᱤᱭᱟ᱾ ᱦᱳᱭ ᱱᱟ, ᱱᱚᱜᱼᱚ ᱱᱟ ᱞᱟᱛᱟᱨ ᱠᱚᱨᱮ ᱠᱚ ᱤᱭᱟᱹᱭᱟ᱾ ᱟᱵᱚ ᱞᱟᱛᱟᱨ ᱠᱚᱨᱮ, ᱥᱟᱹᱲᱤ ᱠᱚᱨᱮ, ᱟᱨ ᱵᱟᱠᱷᱟᱡ ᱫᱚ ᱚᱲᱟᱜ ᱥᱩᱨ ᱠᱚᱨᱮ ᱫᱚ ᱵᱟᱝ ᱵᱷᱟᱹᱜᱤᱭᱟ᱾ ᱯᱷᱟᱸᱠᱟ ᱧᱚᱜ ᱨᱮ ᱯᱩᱲᱤᱭᱟᱹ ᱠᱚᱨᱮ ᱫᱚ ᱴᱷᱤᱠ ᱜᱮᱭᱟ᱾ ᱟᱠᱚ ᱫᱚ ᱯᱟᱞᱮ ᱯᱷᱟᱸᱠᱟ ᱨᱮᱠᱚ ᱚᱴᱮᱡᱮᱫ ᱛᱟᱦᱮᱸᱫ, ᱟᱢ ᱜᱮ ᱯᱟᱞᱮᱢ ᱧᱩ ᱵᱩᱞ ᱮᱱᱟ᱾ ᱮᱱᱟ ᱦᱳᱭ ᱱᱟ, ᱥᱟᱹᱨᱤ ᱠᱟᱛᱷᱟ ᱜᱮ, ᱧᱩ ᱵᱩᱞ ᱞᱮᱱᱟᱹᱧ, ᱵᱟᱹᱧ ᱴᱷᱤᱠᱟᱹ ᱮᱱᱟ ᱱᱟ᱾ ᱮᱱᱟ ᱫᱟᱹᱭ ᱵᱟᱲᱟᱭᱟᱢ, ᱱᱩᱭ ᱫᱟᱹᱭ ᱧᱩᱭᱟ ᱥᱮ, ᱥᱟᱹᱲᱤ ᱠᱚ ᱵᱟᱭ ᱥᱟᱢᱵᱲᱟᱣ ᱜᱮ ᱛᱟᱦᱮᱱᱟ᱾ ᱦᱳᱭ ᱱᱟ᱾ ᱮᱱᱟ ᱚᱱᱟ ᱫᱚ ᱠᱷᱩᱵ ᱵᱩᱞ ᱞᱮᱠᱷᱟᱱ ᱜᱮ ᱵᱟᱹᱧ ᱥᱟᱢᱵᱲᱟᱣ᱾ ᱮᱱᱟ ᱚᱱᱟ ᱠᱚᱫᱚ ᱵᱟᱫ ᱠᱟᱜ ᱵᱤᱱ ᱪᱮ᱾ ᱫᱮᱱᱟ ᱵᱚᱱ ᱚᱴᱮᱡ ᱞᱮᱜᱮ᱾ ᱦᱳᱭ, ᱟᱹᱵᱤᱱ ᱜᱮ ᱚᱴᱮᱡ ᱵᱤᱱ, ᱤᱧ ᱫᱚ ᱯᱷᱟᱨᱟᱠ ᱧᱚᱜ ᱨᱤᱧ ᱛᱟᱦᱮᱸ᱾ ᱵᱟᱝᱟ ᱱᱟ, ᱟᱢ ᱜᱮ ᱚᱴᱮᱡ ᱢᱮ᱾ ᱦᱮᱸ? ᱟᱢ ᱜᱮ ᱚᱴᱮᱡ ᱢᱮ᱾ ᱮᱱᱟ ᱫᱟᱹᱭ, ᱟᱢ ᱜᱮ ᱢᱟᱨᱟᱝ, ᱟᱢ ᱜᱮ ᱚᱴᱮᱡ ᱢᱮ᱾ ᱮᱱᱟ ᱟᱢ ᱫᱚ ᱚᱴᱮᱡ ᱜᱮ ᱞᱟᱦᱟ ᱠᱟᱜ, ᱤᱧ ᱫᱚ ᱵᱟᱹᱧ ᱚᱴᱮᱡ ᱵᱟᱲᱟ ᱟᱠᱟᱫ ᱫᱚ᱾ ᱦᱮᱸ? ᱟᱢ ᱜᱮ ᱚᱴᱮᱡ ᱛᱟᱵᱚᱱ ᱢᱮ᱾ ᱛᱟᱞᱟ ᱠᱚᱜ ᱜᱮ᱾ ᱦᱳᱭ᱾ ᱮᱱᱟ ᱤᱧ ᱜᱮᱵᱤᱱ ᱚᱴᱮᱡ ᱦᱚᱪᱚᱧᱟ᱾ ᱦᱳᱭ, ᱫᱟᱹᱭ᱾ ᱫᱮᱱᱟ ᱛᱚᱵᱮ ᱵᱤᱱ ᱞᱟᱹᱭᱮᱫ ᱠᱷᱟᱱ ᱫᱮ᱾ ᱢᱟ, ᱢᱟ᱾ ᱥᱚᱦᱨᱟᱭ ᱞᱮᱠᱟᱱ ᱯᱟᱨᱟᱵᱽ ᱨᱮ ᱫᱮ᱾ ᱱᱮ, ᱫᱮᱭᱟ ᱥᱮ᱾ ᱚᱴᱮᱡ ᱟᱱ ᱜᱤᱧ ᱢᱤᱫᱴᱮᱱ ᱜᱟᱱ᱾ ᱢᱤᱫ ᱫᱷᱟᱨᱮ ᱨᱮ ᱢᱮᱱᱟᱜᱼᱟ᱾ ᱦᱟᱯᱮ ᱱᱟ, ᱦᱟᱯᱮ᱾ ᱢᱟ ᱱᱟ᱾ ᱦᱳᱭ ᱱᱟᱧ ᱞᱟᱜᱟᱭ ᱮᱱᱟ, ᱚᱠᱟᱨᱮᱢ ᱩᱠᱩ ᱵᱟᱲᱟᱜ ᱠᱟᱱᱟ ᱱᱟ? ᱚᱴᱮᱡ ᱦᱩᱭ ᱞᱮᱜᱤᱧ, ᱟᱹᱣᱨᱤ ᱠᱷᱟᱡ ᱜᱮ ᱠᱷᱟᱹᱞᱤ᱾ ᱮᱱᱟ ᱦᱟᱯᱮ, ᱦᱮᱸ᱾ ᱮᱱᱟ ᱟᱞᱚᱵᱤᱱ ᱰᱷᱟᱹᱣ ᱵᱟᱲᱟᱭᱟ ᱢᱚᱪᱟᱛᱮ, ᱦᱳᱭ᱾ ᱢᱚᱪᱟᱛᱮ ᱦᱟᱯᱮ ᱟᱞᱚᱵᱤᱱ ᱰᱷᱟᱹᱣ ᱵᱟᱲᱟᱭᱟ, ᱦᱮᱸ᱾ ᱦᱟᱯᱮ ᱱᱟ, ᱦᱮᱸ᱾ ᱦᱟᱯᱮ, ᱦᱮᱸ᱾ ᱮᱱᱟ ᱟᱞᱚᱵᱤᱱ ᱵᱟᱹᱜᱤᱭᱟᱹᱧᱟ ᱱᱟ᱾ ᱦᱮᱸ? ᱤᱧ ᱪᱟᱞᱟᱜ, ᱢᱤᱫ ᱛᱮᱵᱚᱱ ᱫᱟᱹᱲᱟ, ᱦᱳᱭ᱾ ᱦᱟᱯᱮ᱾ ᱟᱹᱣᱨᱤ ᱫᱚ᱾ ᱱᱚᱸᱰᱮ ᱜᱮ ᱚᱱᱟ ᱡᱚᱥ ᱵᱷᱮᱜᱟᱨ ᱜᱮᱛᱤᱧ ᱫᱚ, ᱤᱧ ᱢᱟ ᱮᱴᱟᱜ ᱥᱮᱱ ᱪᱟᱞᱟᱣᱮᱱ ᱫᱚ, ᱱᱟᱦᱟᱜ ᱪᱮᱛᱟᱱ ᱪᱮᱛᱟᱱ ᱛᱮ ᱪᱟᱞᱟᱣᱮᱱᱟ᱾ ᱦᱟᱯᱮ, ᱱᱚᱸᱰᱮ ᱦᱟᱸᱜ ᱡᱩᱞᱩᱜ ᱫᱚ ᱢᱟᱲᱟᱝ, ᱛᱟᱯᱚᱨᱮᱧ ᱛᱩᱠᱩᱡᱟ᱾ ᱱᱚᱣᱟ ᱢᱟᱲᱟᱝ ᱡᱩᱞ ᱞᱮᱱ ᱜᱮ᱾ ᱮᱱᱟ ᱫᱟᱹᱭ᱾ ᱮᱱᱟ, ᱦᱟᱯᱮ, ᱤᱧᱮᱢ ᱵᱚᱛᱚᱨ ᱦᱚᱪᱚᱧ ᱠᱟᱱᱟ ᱱᱟ᱾ ᱵᱚᱛᱚᱨ ᱦᱚᱪᱚᱧ ᱠᱟᱱᱟ᱾ 5 ᱠᱤᱞᱳ ᱜᱟᱱ ᱨᱮᱱᱟᱜ ᱫᱟᱹᱭ ᱪᱩᱰᱟᱹᱨ ᱢᱮᱱᱟᱜᱼᱟ᱾ ᱦᱟᱯᱮ, ᱦᱟᱯᱮ᱾ ᱤᱧ ᱵᱚᱛᱚᱨ ᱛᱮᱢᱟᱧ ᱞᱩᱠᱩ ᱞᱩᱠᱩ ᱪᱟᱵᱟᱭᱮᱱᱟ᱾ ᱦᱟᱯᱮ ᱱᱟ, ᱱᱚᱣᱟ ᱦᱚᱸ ᱪᱮᱫ ᱵᱤᱱ ᱟᱹᱜᱩᱣᱟᱫᱤᱧᱟ? ᱢᱟ ᱱᱟ ᱫᱟᱹᱭ, ᱞᱚᱜᱚᱱ ᱞᱚᱜᱚᱱ ᱱᱟ᱾ ᱦᱟᱯᱮ ᱱᱟ, ᱡᱩᱞ ᱟᱠᱟᱱᱟ, ᱦᱮᱸ? ᱡᱩᱞ ᱟᱠᱟᱱᱟ ᱱᱟ, ᱡᱩᱞ ᱟᱠᱟᱱᱟ᱾ ᱢᱟ ᱱᱟ, ᱵᱟᱹᱭ ᱵᱟᱹᱭ ᱛᱮ ᱛᱩᱠᱩᱡᱟᱜ ᱢᱮ᱾ No, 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 no. ᱦᱟᱯᱮ ᱱᱟ, ᱦᱟᱯᱮ ᱵᱤᱱ ᱵᱚᱛᱚᱨ ᱦᱚᱪᱚᱧ ᱠᱟᱱᱟ ᱱᱟ, ᱟᱹᱵᱤᱱ ᱫᱚ᱾ ᱮᱱᱟ ᱫᱮᱭᱟ ᱥᱩᱱ ᱫᱚ ᱱᱚᱣᱟ ᱠᱟᱱ᱾ ᱮᱱᱟ ᱟᱹᱣᱨᱤ ᱞᱟᱜᱟᱜ ᱟᱱᱟ᱾ ᱮᱱᱟ ᱦᱟᱱᱮ ᱦᱟᱸᱰᱮ ᱫᱮᱭᱟ ᱥᱩᱱ ᱠᱟᱹᱴᱷᱤ ᱥᱮᱫ ᱢᱟ ᱧᱩᱨ ᱟᱠᱟᱱᱟ᱾ ᱟᱫᱚ ᱠᱷᱟᱹᱞᱤ ᱱᱟᱜ ᱱᱟᱢ ᱵᱚᱛᱚᱨ ᱛᱮᱢ ᱫᱟᱹᱲ ᱦᱚᱪᱚ ᱠᱟᱹᱫᱤᱧᱟ ᱢᱟᱥᱮ᱾ ᱮᱱᱟ ᱤᱧ ᱫᱚ ᱪᱤᱠᱟᱹᱧ ᱫᱚ? ᱫᱟᱹᱲ ᱜᱮᱛᱚ᱾ ᱦᱮᱸ? ᱵᱚᱛᱚᱨ ᱦᱚᱪᱚ ᱠᱤᱫᱤᱧᱟ ᱤᱧ ᱢᱟ᱾ ᱮᱱᱟ ᱤᱧ ᱢᱟ ᱫᱚᱢᱮᱧ ᱵᱚᱛᱚᱨᱮᱱ ᱫᱚ᱾ ᱠᱷᱟᱹᱞᱤ ᱱᱟᱜ ᱵᱤᱱ ᱫᱟᱹᱲ ᱦᱚᱪᱚ ᱠᱟᱹᱫᱤᱧᱟ ᱢᱟᱥᱮ᱾ ᱮᱱᱟ ᱢᱟ, ᱢᱟ, ᱫᱩᱥᱨᱟᱹ ᱞᱟᱜᱟᱣ ᱛᱟᱢ᱾ ᱢᱟ, ᱢᱟ᱾ ᱟᱨ ᱫᱩᱥᱨᱟᱹᱧ ᱞᱟᱜᱟᱜ᱾ ᱢᱟ, ᱚᱱᱟ ᱯᱩᱭᱞᱩ ᱢᱟᱲᱟᱝ ᱰᱷᱟᱹᱣ ᱞᱮᱱ ᱜᱮ ᱱᱟ ᱵᱚᱱ, ᱛᱟᱭᱚᱢ ᱛᱮᱵᱚᱱ ᱫᱟᱹᱲ᱾ ᱢᱟᱲᱟᱝ ᱨᱮᱵᱤᱱ ᱫᱟᱹᱲ ᱦᱚᱪᱚᱧ ᱠᱟᱱᱟ᱾ ᱦᱳᱭ ᱱᱟ, ᱢᱟ᱾ ᱵᱟᱹᱞᱤᱧ ᱫᱟᱹᱲᱟ ᱟᱫᱚ᱾ ᱪᱚᱢ, ᱤᱧ ᱢᱟ ᱵᱚᱛᱚᱨ ᱛᱤᱧ ᱵᱟᱞ ᱵᱟᱞᱟᱣ ᱪᱟᱵᱟᱭᱮᱱᱟ᱾ ᱤᱧ ᱢᱟ ᱦᱚᱲᱢᱚ ᱠᱚ ᱪᱮᱫ ᱞᱮᱠᱟ ᱪᱟᱵᱟᱭᱮᱱ ᱪᱚ, ᱨᱩᱢᱩᱭ ᱪᱟᱵᱟᱭᱮᱱ᱾ ᱦᱟᱯᱮ ᱱᱟ, ᱦᱟᱯᱮ᱾ ᱱᱤᱛ ᱫᱚ ᱱᱟ ᱵᱟᱵᱚᱱ ᱫᱟᱹᱲᱟ ᱱᱟ᱾ ᱦᱳᱭ, ᱦᱳᱭ᱾ ᱱᱤᱛ ᱫᱚ ᱵᱟᱵᱚᱱ ᱫᱟᱹᱲᱟ ᱱᱟ᱾ ᱱᱤᱛ ᱫᱚ ᱱᱟ ᱵᱟᱝ ᱞᱟᱜᱟᱜᱼᱟ ᱵᱟᱝ ᱱᱟ? ᱵᱟᱝ ᱞᱟᱜᱟᱜᱼᱟ᱾ ᱱᱤᱛ ᱫᱚ ᱱᱟ ᱵᱟᱝ ᱞᱟᱜᱟᱜᱼᱟ, ᱵᱟᱵᱚᱱ ᱫᱟᱹᱲᱟ ᱱᱟ᱾ ᱦᱳᱭ ᱱᱟ᱾ ᱱᱚᱣᱟ ᱫᱚ ᱱᱟ ᱚᱴᱮᱡ ᱩᱛᱟᱹᱨ ᱮᱱᱟ ᱱᱟ᱾ ᱟᱢ ᱫᱚᱢ ᱞᱟᱹᱭᱮᱜᱼᱟ, "ᱵᱟᱝ ᱞᱟᱜᱟᱜᱼᱟ, ᱵᱟᱝ ᱞᱟᱜᱟᱜᱼᱟ", ᱱᱮ ᱨᱮᱜᱮ ᱱᱟ᱾ ᱚᱱᱟ ᱫᱚ ᱯᱮ ᱫᱮᱠᱷᱟ ᱵᱚ ᱫᱟᱹᱲ ᱠᱮᱫ ᱫᱚ, ᱩᱠᱩᱨ ᱞᱟᱜᱟᱣ ᱞᱮᱱᱟ? ᱱᱮ ᱨᱮᱜᱮ ᱦᱩᱱᱟᱹᱝ, ᱢᱟᱹᱭ ᱦᱩᱱᱟᱹᱝ ᱯᱟᱹᱪᱷᱞᱟᱹ ᱨᱮ ᱱᱮ ᱨᱮᱜᱮ ᱤᱧ ᱫᱚᱧ ᱚᱴᱟᱝ ᱠᱚᱜᱼᱟ ᱱᱟ᱾ ᱤᱧ ᱢᱟ ᱱᱚᱰᱮ ᱥᱩᱨ ᱨᱤᱧ ᱛᱟᱦᱮᱸ ᱠᱟᱱᱟ, ᱚᱴᱟᱝ ᱠᱚᱜ ᱟᱹᱧ ᱱᱟ᱾ ᱞᱟᱸᱫᱟ ᱥᱟᱱᱟ ᱢᱮᱭᱟ, ᱨᱟᱜ ᱦᱚᱸ ᱥᱟᱱᱟ ᱢᱮᱭᱟ, ᱢᱟᱥᱮ᱾ ᱚᱱᱟ ᱢᱟᱥᱮ ᱛᱷᱩᱣᱟᱹᱧ ᱵᱤᱱ ᱠᱟᱹᱴᱤᱡ᱾ ᱢᱟ ᱱᱟ ᱛᱷᱩᱣᱟᱭ ᱢᱮ, ᱛᱷᱩᱣᱟᱭ ᱢᱮ᱾ ᱛᱷᱩᱣᱟᱭ ᱢᱮ ᱱᱟ᱾ ᱮ ᱵᱟᱯ ᱨᱮ᱾ ᱟᱹᱰᱤ ᱡᱳᱨ ᱱᱟᱧ ᱵᱚᱛᱚᱨ ᱮᱱᱟ᱾ ᱤᱧ ᱟᱹᱰᱤ ᱫᱤᱞᱫᱟᱨ ᱫᱟᱹᱭ ᱠᱟᱱᱟᱭ ᱱᱟ᱾ ᱢᱟᱱᱟ ᱫᱟᱹᱭ, ᱟᱨ ᱢᱤᱫᱴᱤᱡ ᱱᱟ᱾ ᱟᱨᱦᱚᱸ ᱢᱟᱱᱟ, ᱟᱨᱦᱚᱸ᱾ ᱦᱳᱭ ᱱᱟ ᱫᱟᱹᱭ, ᱟᱨ ᱢᱤᱫᱴᱤᱡ᱾ ᱱᱟ, ᱟᱫᱚ ᱵᱟᱝ᱾ ᱱᱟ, ᱚᱠᱚᱭ ᱠᱩᱞᱤ ᱚᱱᱟ ᱡᱚᱲ ᱡᱚᱯᱟᱜ, ᱟᱹᱰᱤ ᱡᱳᱨ᱾ ᱚᱱᱟ ᱡᱚᱲ ᱡᱚᱯᱟᱜ ᱱᱟ ᱫᱟᱹᱭ᱾ ᱛᱟᱨ ᱛᱟᱨᱟ ᱜᱚᱫ ᱢᱟᱱᱟ, ᱱᱚᱜᱼᱚ ᱱᱚᱰᱮᱧ ᱨᱮᱵᱮᱫ ᱟᱢ ᱠᱟᱱᱟ᱾ ᱮᱱᱟᱢ ᱫᱚᱦᱚ ᱩᱛᱟᱹᱨ ᱠᱮᱜᱼᱟ ᱵᱟᱝ? ᱮᱱᱟᱧ ᱫᱚᱦᱚ ᱩᱛᱟᱹᱨ ᱠᱮᱜᱼᱟ᱾ ᱟᱨᱦᱚᱸ ᱚᱠᱟ ᱠᱚᱨᱮᱧ ᱫᱚᱦᱚᱭᱟ ᱱᱟ, ᱱᱚᱜᱼᱚ ᱱᱟ ᱠᱚᱨᱮ ᱵᱟᱠᱷᱟᱱ ᱫᱚ᱾ ᱮᱱᱟ, ᱮᱱᱟ, ᱚᱱᱛᱮ ᱫᱚ ᱟᱞᱚᱢ ᱢᱩᱥᱟᱹᱨᱟ ᱱᱟ, ᱱᱚᱛᱮ ᱢᱩᱥᱟᱹᱨ ᱢᱮ᱾ ᱪᱮᱫᱟᱜ ᱱᱟ? ᱱᱚᱛᱮ ᱢᱩᱥᱟᱹᱨ ᱢᱮ ᱱᱟ, ᱚᱱᱛᱮ ᱫᱚ ᱵᱚᱛᱚᱨ ᱜᱮ ᱵᱩᱡᱷᱟᱹᱜ ᱠᱟᱱᱟ᱾ ᱢᱟᱱᱟᱢ ᱧᱩᱨᱮᱫ ᱫᱚ ᱚᱱᱟ ᱥᱟᱵ ᱡᱚᱠᱷᱚᱱ ᱵᱚᱛᱚᱨ ᱜᱮ ᱵᱩᱡᱷᱟᱹᱜ ᱚᱱᱛᱮ ᱫᱚ ᱱᱟ ᱵᱚᱛᱚᱨ ᱜᱮ ᱵᱩᱡᱷᱟᱹᱜ ᱠᱟᱱᱟ᱾ ᱱᱚᱜᱼᱚᱭ ᱱᱚᱛᱮ ᱢᱩᱥᱟᱹᱨ ᱛᱟᱦᱮᱱᱟ᱾ ᱦᱳᱭ᱾ ᱱᱚᱜᱼᱚᱭ ᱱᱚᱛᱮ ᱠᱷᱟᱱ ᱫᱚ᱾ ᱡᱷᱟᱹᱞ ᱧᱚᱜ ᱚᱰᱚᱠ ᱵᱤᱱ᱾ ᱦᱮᱸ? ᱡᱷᱟᱹᱞ ᱧᱚᱜ ᱚᱰᱚᱠ ᱵᱤᱱ᱾ ᱡᱷᱟᱹᱞ ᱧᱚᱜ ᱵᱟ? ᱦᱳᱭ, ᱮᱱᱠᱷᱟᱱ ᱛᱩᱠᱩᱭ ᱥᱩᱵᱤᱫᱷᱟᱜᱼᱟ᱾ ᱦᱳᱭ ᱱᱟ, ᱦᱳᱭ ᱱᱟ᱾ ᱮᱱᱟ ᱢᱟ, ᱢᱟ ᱵᱟᱠᱷᱟᱡ ᱦᱟᱸᱜ ᱟᱨᱦᱚᱸ ᱚᱴᱮᱡ ᱟᱵᱚᱱᱟ ᱦᱟᱸᱜ᱾ ᱮᱱᱟ, ᱢᱟᱥᱮ ᱱᱟ ᱜᱚᱲᱚᱣᱟᱹᱧ ᱵᱤᱱ ᱡᱟᱦᱟᱸᱭ ᱜᱮ᱾ ᱮᱱᱟ ᱫᱟᱹᱭ, ᱟᱢ ᱢᱟ ᱱᱟ ᱟᱢ ᱜᱮ ᱦᱮᱸ? ᱡᱟᱦᱟᱸ ᱞᱮᱠᱟ ᱵᱟᱝ, ᱫᱚᱢᱮ ᱵᱚᱛᱚᱨᱤᱧ ᱵᱩᱡᱷᱟᱹᱣ ᱮᱱᱟ᱾ ᱮᱱᱟ ᱱᱤᱛ ᱦᱚᱸ ᱚᱴᱮᱡ ᱦᱩᱭᱩᱜᱼᱟ ᱵᱟ? ᱦᱮᱸ? ᱢᱟ ᱱᱟ, ᱚᱱᱟ ᱠᱟᱱ ᱜᱮᱭᱟ᱾ ᱟᱢ ᱫᱚ ᱢᱟᱲᱟᱝ ᱨᱮᱜᱮᱢ ᱥᱟᱦᱟ᱾ ᱱᱚᱜᱼᱚᱭ᱾ ᱟᱵᱮ ᱢᱮᱱᱟ᱾ ᱡᱩᱞ ᱩᱛᱟᱹᱨ ᱟᱠᱟᱱᱟ ᱱᱟ᱾ ᱡᱩᱞ ᱟᱠᱟᱱᱟ᱾ ᱢᱟᱱᱮ᱾ ᱮᱱᱟ ᱩᱱᱤ ᱫᱚ ᱚᱴᱮᱡ ᱠᱮᱫ ᱫᱚ᱾ ᱦᱟᱯᱮ ᱱᱟ, ᱦᱟᱯᱮ ᱱᱟ᱾ ᱦᱟᱯᱮ ᱱᱟ, ᱦᱟᱯᱮ ᱱᱟ᱾ ᱮᱱᱟ ᱫᱟᱹᱭ ᱫᱚ ᱤᱬᱤᱡ ᱟᱠᱟᱱ ᱫᱚ ᱚᱱᱟ ᱫᱚ᱾ ᱮᱱᱟ ᱛᱷᱟᱨ ᱛᱟᱨᱟᱣ ᱪᱟᱵᱟᱭᱮᱱᱟᱹᱧ᱾ ᱮᱱᱟ ᱦᱟᱱᱟ ᱢᱟᱪᱤᱥ ᱠᱚ ᱤᱭᱟᱹ ᱨᱟᱹᱯᱩᱫ ᱪᱟᱵᱟᱭᱮᱱ ᱛᱟᱵᱚᱱᱟ᱾ ᱮᱱᱟ ᱤᱧ ᱵᱚᱛᱚᱨᱚᱜ ᱠᱟᱱᱟ ᱱᱟ ᱟᱹᱰᱤ ᱡᱳᱨ᱾ ᱵᱚᱛᱚᱨ ᱛᱮᱜᱮ ᱱᱟ, ᱦᱟᱯᱮ, ᱦᱟᱯᱮ᱾ No, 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 no. ᱚᱴᱮᱡ, ᱚᱱᱟ ᱜᱮ ᱚᱴᱮᱡ ᱮᱱᱟ ᱵᱟᱝ? ᱦᱳᱭ ᱱᱟ, ᱚᱱᱟ ᱜᱮ ᱱᱟ ᱚᱴᱮᱡ ᱮᱱᱟ ᱱᱟ᱾ ᱟᱫᱚ ᱵᱟᱹᱱᱩᱜ ᱟᱱᱟ᱾ ᱟᱹᱰᱤ ᱡᱳᱨ ᱱᱟᱞᱤᱧ ᱵᱚᱛᱚᱨ ᱱᱟ᱾ ᱦᱳᱭ ᱱᱟ᱾ ᱦᱳᱭ ᱱᱟ᱾ ᱫᱚᱢᱮ ᱵᱚᱛᱚᱨ ᱫᱚ ᱱᱟ ᱫᱟᱹᱭ ᱱᱟ᱾ ᱫᱮᱱᱟ ᱟᱨ ᱢᱤᱫ ᱫᱷᱟᱣ ᱛᱷᱩᱣᱟᱹᱧ ᱢᱮ ᱫᱮᱱᱟ᱾ ᱢᱟ, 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 ᱢᱟ᱾ ᱮ ᱱᱟ, ᱫᱚᱢᱮ ᱵᱚᱛᱚᱨᱤᱧ ᱵᱩᱡᱷᱟᱹᱣ ᱠᱮᱜᱼᱟ᱾ ᱦᱳᱭ ᱱᱟ᱾ ᱮᱱᱟ ᱫᱟᱹᱭ, ᱟᱨᱦᱚᱸ ᱯᱮᱭᱟ ᱯᱩᱱᱭᱟᱹ ᱢᱮᱱᱟᱜ ᱜᱮᱛᱤᱧᱟ᱾ ᱟᱨᱦᱚᱸ ᱯᱮᱭᱟ ᱯᱩᱱᱭᱟᱹ? ᱤᱧᱟᱹᱜ ᱢᱟ ᱱᱚᱜᱼᱚᱭ ᱟᱨᱦᱚᱸ ᱢᱮᱱᱟᱜ ᱜᱮᱭᱟ ᱯᱩᱨᱟᱹ᱾ ᱮᱱᱟ ᱢᱮᱱᱟᱜ ᱜᱮᱭᱟ, ᱢᱮᱱᱟᱜ ᱠᱟᱛᱮ ᱤᱧ ᱫᱚ ᱪᱮᱫᱟᱜ ᱵᱤᱱ ᱫᱮᱠᱷᱟᱣᱤᱧ ᱠᱟᱱᱟ ᱱᱟ? ᱟᱫᱚ ᱮᱱᱟ ᱫᱟᱹᱭ, ᱚᱴᱮᱡ ᱛᱟᱵᱚᱱ ᱢᱮ᱾ ᱚᱱᱠᱟ ᱫᱚ ᱱᱟ ᱵᱟᱝ ᱦᱩᱭᱩᱜᱼᱟ᱾ ᱟᱫᱚ? ᱤᱧ ᱵᱟᱨᱭᱟᱧ ᱚᱴᱮᱡ ᱠᱮᱜᱼᱟ᱾ ᱦᱮᱸ᱾ ᱟᱹᱵᱤᱱ ᱵᱟᱵᱟᱨᱭᱟ ᱠᱟᱛᱮ ᱚᱴᱮᱡ ᱵᱤᱱ ᱫᱮ᱾ ᱚᱱᱠᱟ ᱫᱚ ᱱᱟ ᱡᱷᱚᱛᱚ ᱦᱚᱲ ᱵᱚᱱ ᱚᱴᱮᱡᱟ, ᱥᱚᱦᱨᱟᱭ ᱫᱚ ᱤᱧ ᱮᱠᱞᱟ ᱵᱟᱠᱷᱨᱟ ᱵᱟᱝ? ᱮᱱᱟ, ᱦᱮᱸ? ᱟᱢ ᱜᱮ ᱚᱴᱮᱡ ᱢᱮᱥᱮ᱾ ᱦᱳᱭ, ᱟᱹᱞᱤᱧ ᱫᱚ ᱠᱟᱹᱴᱤᱡ ᱠᱟᱹᱴᱤᱡ ᱜᱤᱫᱽᱨᱟᱹ ᱚᱠᱟ ᱞᱮᱠᱟ ᱠᱚ ᱚᱴᱮᱡᱮᱜᱼᱟ, ᱟᱹᱵᱤᱱ ᱦᱚᱸ ᱚᱴᱮᱡ ᱵᱤᱱ, ᱞᱚᱜᱚᱱ ᱚᱴᱮᱡ ᱵᱤᱱ᱾ ᱵᱟᱝ, ᱚᱱᱟ ᱫᱚ ᱵᱟᱝᱟ, ᱵᱟᱝᱟ, ᱵᱟᱝᱟ᱾ ᱦᱮᱸ? ᱤᱧ ᱫᱚ ᱵᱟᱹᱧ ᱫᱟᱲᱮᱭᱟᱜᱼᱟ᱾ ᱟᱨ ᱢᱤᱫ ᱫᱤᱱ ᱞᱤᱧ ᱚᱴᱮᱡᱟ᱾ ᱟᱨ ᱢᱤᱫ ᱫᱤᱱ? ᱛᱤᱥ ᱱᱟ? ᱥᱚᱦᱨᱟᱭ ᱦᱤᱞᱳᱜ ᱱᱟ᱾ ᱠᱷᱩᱱᱴᱟᱹᱣ ᱦᱤᱞᱳᱜ? ᱦᱳᱭ᱾ ᱦᱮᱸ? ᱦᱳᱭ᱾ ᱠᱷᱩᱱᱴᱟᱹᱣ ᱦᱤᱞᱳᱜ? ᱥᱟᱹᱨᱤ? ᱦᱳᱭ᱾ ᱛᱮᱦᱮᱧ ᱫᱚ ᱤᱱᱟᱹᱜ ᱜᱮ? ᱦᱳᱭ᱾ ᱚᱸᱰᱮ ᱵᱚᱱ ᱧᱟᱯᱟᱢ ᱫᱚ ᱱᱟᱜ᱾ ᱦᱳᱭ᱾ ᱟᱨ ᱚᱠᱚᱭ ᱱᱟᱜ ᱠᱤᱨᱤᱧ ᱟᱵᱚᱱᱟ ᱵᱟᱝ ᱥᱮ? ᱱᱚᱣᱟ ᱜᱮᱵᱚ ᱫᱚᱦᱚ ᱠᱟᱜᱼᱟ᱾ ᱫᱚᱦᱚ ᱠᱟᱜ ᱵᱤᱱ ᱛᱚᱵᱮ, ᱦᱮᱸ? ᱤᱧ ᱜᱮᱵᱤᱱ ᱡᱟᱞᱟ ᱪᱟᱵᱟ ᱠᱤᱫᱤᱧᱟ ᱱᱮ ᱛᱟᱢ ᱱᱮ᱾ ᱠᱷᱟᱹᱞᱤ ᱱᱮ ᱨᱮᱜᱮ ᱡᱩᱫᱤ ᱚᱴᱮᱡ ᱤᱧᱟᱹ ᱥᱟᱹᱲᱤ ᱠᱚ, ᱱᱚᱣᱟ ᱱᱟᱣᱟ ᱥᱟᱹᱲᱤᱧ ᱠᱤᱨᱤᱧᱟ ᱛᱟᱦᱮᱸᱫ, ᱱᱚᱣᱟ ᱠᱚ ᱞᱚ ᱛᱚᱨᱚᱡ ᱪᱟᱵᱟ ᱠᱚᱜᱼᱟ᱾ ᱵᱟᱝ, ᱟᱹᱞᱤᱧ ᱞᱤᱧ ᱛᱟᱦᱮᱸ ᱠᱟᱱ ᱜᱮᱫᱚ, ᱚᱱᱟ ᱠᱚ ᱜᱚᱦᱚᱲ ᱠᱟᱛᱮ ᱞᱤᱧ ᱦᱳᱭ ᱱᱟ, ᱛᱟᱦᱮᱱᱟ᱾ ᱮᱱᱟᱧ ᱴᱷᱤᱠ ᱜᱮᱭᱟ ᱱᱟ, ᱥᱚᱦᱨᱟᱭ ᱦᱤᱞᱳᱜ ᱵᱚᱱ ᱧᱮᱯᱮᱞᱟ ᱛᱚᱵᱮ᱾ ᱦᱳᱭ, ᱦᱳᱭ, ᱦᱮᱸ? ᱥᱚᱦᱨᱟᱭ ᱦᱤᱞᱳᱜ ᱵᱚᱱ ᱧᱮᱯᱮᱞᱟ᱾ ᱢᱟ ᱛᱚᱵᱮ᱾ ᱢᱟ ᱛᱚᱵᱮ, ᱦᱮᱸ? ᱦᱳᱭ, ᱢᱟ ᱛᱚᱵᱮ᱾